ᱱᱚᱣᱟ ᱫᱟᱨᱮ ᱨᱮᱱᱟᱜ ᱵᱟᱦᱟ ᱵᱟᱝ ᱵᱟᱦᱟᱜᱼᱟ᱾ ᱮᱠᱢᱟᱛᱨᱚ ᱥᱟᱨᱡᱚᱢ ᱜᱮ ᱵᱟᱦᱟᱜᱼᱟ᱾ ᱟᱛᱱᱟᱜ ᱵᱟᱝ ᱵᱟᱦᱟᱜᱼᱟ, ᱫᱚᱢᱮ ᱠᱟᱛᱮ ᱡᱚᱜᱼᱟ᱾ ᱛᱮᱨᱮᱞ ᱵᱟᱝ ᱵᱟᱦᱟᱜᱼᱟ᱾ ᱠᱟᱛᱷᱟ ᱞᱟᱹᱠᱛᱤ ᱮᱱᱛᱮ ᱴᱷᱟᱹᱠᱩᱨ ᱚᱵᱷᱤᱥᱟᱯ ᱢᱮᱱᱟᱜᱼᱟ᱾ ᱱᱚᱣᱟ ᱢᱤᱫᱴᱟᱝ ᱥᱚᱢᱟᱡᱽ ᱫᱚᱨᱥᱚᱱ ᱠᱟᱱᱟ, ᱠᱟᱛᱷᱟ ᱨᱮᱱᱟᱜ ᱠᱟᱛᱷᱟ ᱫᱚ ᱵᱟᱝ ᱠᱟᱱᱟ᱾ ᱵᱟᱲᱮ ᱠᱟᱛᱷᱟ ᱯᱮᱴᱮᱨ ᱞᱮᱱ ᱛᱟᱭᱟ, ᱵᱟᱝ ᱵᱟᱦᱟᱜᱼᱟ, ᱡᱚᱢᱮ ᱠᱟᱛᱮ ᱡᱚᱜᱼᱟ᱾ ᱛᱟᱞᱮ ᱠᱟᱛᱷᱟ ᱞᱟᱯᱷᱟᱝ ᱞᱮᱱᱟ, ᱵᱟᱝ ᱵᱟᱦᱟᱜᱼᱟ, ᱫᱚᱢᱮ ᱠᱟᱛᱮ ᱡᱚᱜᱼᱟ᱾ ᱦᱮᱸᱥᱟᱜ ᱵᱟᱝ ᱵᱟᱦᱟᱜᱼᱟ, ᱫᱚᱢᱮ ᱠᱟᱛᱮ ᱡᱚᱜᱼᱟ᱾ ᱢᱚᱦᱩᱣᱟ ᱥᱮ ᱢᱟᱛᱠᱚᱢ ᱵᱟᱦᱟᱜᱼᱟ, ᱠᱤᱱᱛᱩ ᱵᱟᱝ ᱥᱟᱲᱚᱜᱼᱟ, ᱜᱚᱡ ᱠᱟᱛᱮ ᱧᱮᱞᱚᱜᱼᱟ, ᱴᱷᱤᱠᱟᱹᱱ ᱠᱟᱱ ᱫᱚ᱾ ᱮᱠᱢᱟᱛᱨᱚ ᱥᱟᱨᱡᱚᱢ ᱨᱮᱱᱟᱜ ᱵᱟᱦᱟ ᱜᱮ ᱥᱟᱲᱚᱜᱼᱟ, ᱱᱩᱭ ᱜᱮ ᱥᱟᱨᱡᱚᱢ᱾ ᱥᱮᱨᱢᱟ ᱯᱩᱨᱤ ᱠᱷᱚᱱ ᱴᱷᱟᱹᱠᱩᱨᱮ ᱢᱮᱱ ᱠᱮᱫᱟ, ᱞᱤᱴᱟᱹᱭ ᱢᱮᱱ ᱠᱮᱫᱟ, ᱮᱦᱚ ᱢᱟᱹᱱᱢᱤ, ᱛᱮᱦᱮᱧ ᱠᱷᱚᱱ ᱟᱯᱮ ᱥᱟᱢᱟᱝ ᱨᱮ ᱟᱫᱚ ᱵᱟᱹᱧ ᱛᱟᱦᱮᱱᱟ᱾ ᱢᱟᱹᱱᱢᱤ ᱠᱚ ᱨᱟᱜ ᱠᱮᱫᱟ, ᱦᱮ ᱵᱩᱰᱷᱟᱹ ᱵᱟᱵᱟ, ᱦᱮ ᱜᱚᱰᱮᱛ, ᱦᱮ ᱞᱤᱴᱟᱹ ᱜᱚᱰᱮᱛ, ᱵᱟᱞᱮ ᱩᱨᱩᱢ ᱟᱠᱟᱫ ᱢᱮᱭᱟ, ᱫᱮᱱ ᱤᱠᱟᱹ ᱠᱟᱞᱮ ᱢᱮ, ᱟᱞᱚᱢ ᱵᱟᱹᱜᱤ, ᱟᱞᱚᱢ ᱱᱤᱦᱤᱨᱞᱟᱹ ᱞᱮᱭᱟ᱾ ᱢᱮᱱ ᱠᱮᱫᱟ, ᱵᱟᱦᱟ ᱨᱮ ᱴᱷᱟᱹᱠᱩᱨᱟᱜ ᱟᱨᱟᱫᱷᱚᱱ ᱠᱟᱹᱢᱤ ᱨᱮ ᱤᱧ ᱯᱮ ᱥᱮᱨᱮᱧ ᱞᱮᱠᱷᱟᱱ ᱯᱮ, ᱚᱬᱦᱮ ᱞᱮᱠᱷᱟᱱ ᱯᱮ, ᱦᱚᱦᱚᱣᱟᱹᱧ ᱠᱷᱟᱱ ᱫᱚ ᱤᱧ ᱥᱟᱱᱟᱢ ᱵᱚᱸᱜᱟ ᱵᱩᱨᱩ ᱟᱛᱮ ᱱᱚᱰᱮᱧ ᱥᱮᱴᱮᱨᱚᱜᱼᱟ᱾ ᱱᱚᱜᱼᱚᱭ ᱛᱮᱦᱮᱧ ᱥᱟᱹᱨᱤ ᱥᱟᱨᱡᱚᱢ ᱵᱩᱴᱟᱹ ᱫᱷᱤᱨᱤ ᱨᱩᱯ ᱛᱤᱧ ᱯᱨᱚᱛᱤᱥᱴᱷᱟᱭᱮᱱᱟ᱾ ᱱᱚᱰᱮ ᱱᱩᱭᱟᱜ ᱥᱮᱵᱟ ᱫᱮᱵᱟ ᱨᱮ ᱱᱚᱰᱮ ᱜᱤᱧ ᱛᱟᱦᱮᱱᱟ᱾ ᱴᱷᱟᱹᱠᱩᱨᱟᱜ ᱤᱧ ᱢᱟᱫᱽᱫᱷᱚᱢ ᱛᱮ ᱴᱷᱟᱹᱠᱩᱨ ᱥᱮᱵᱟᱭ ᱯᱮ᱾ ᱴᱷᱟᱹᱠᱩᱨ ᱫᱚ ᱥᱚᱡᱷᱮ ᱵᱟᱯᱮ ᱥᱮᱵᱟ ᱫᱟᱲᱮᱭᱟᱭᱟ᱾ ᱴᱷᱟᱹᱠᱩᱨ ᱫᱚ ᱟᱞᱮ ᱨᱮᱱ ᱫᱮᱵᱟ ᱫᱚ ᱠᱟᱱᱟ᱾ ᱚᱱᱟᱛᱮ ᱴᱷᱟᱹᱠᱩᱨᱟᱜ ᱫᱮᱵᱟ ᱥᱮᱵᱟ ᱵᱟᱹᱱᱩᱜ ᱛᱟᱵᱚᱱᱟ᱾ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱛᱟᱞᱟᱛᱮ ᱩᱱᱠᱩᱣᱟᱜ ᱥᱮᱵᱟ ᱫᱮᱵᱟ ᱛᱟᱵᱚᱱ᱾ ᱟᱵᱚᱣᱟᱜ ᱡᱟᱦᱟᱸ ᱵᱟᱯᱞᱟ ᱨᱮ ᱠᱟᱹᱢᱤ ᱦᱚᱨᱟ ᱢᱮᱱᱟᱜ ᱛᱟᱵᱚᱱ ᱫᱚ, ᱴᱷᱟᱹᱠᱩᱨᱟᱜ ᱯᱟᱴᱟ, ᱢᱟᱨᱟᱝ ᱵᱩᱨᱩᱣᱟᱜ ᱥᱟᱹᱦᱤ ᱡᱩᱢᱤ ᱨᱮ ᱡᱟᱶᱟᱭ ᱠᱚᱲᱟ ᱠᱤᱱ ᱢᱮᱱᱟᱜᱼᱟ᱾ ᱵᱟᱹᱦᱩ ᱠᱩᱲᱤᱭᱟᱜ ᱯᱟᱴᱟ, ᱴᱷᱟᱹᱠᱨᱟᱹᱱᱟᱜ ᱯᱟᱴᱟ, ᱡᱟᱦᱮᱨ ᱮᱨᱟᱜ ᱥᱟᱹᱦᱤ ᱡᱩᱢᱤ ᱨᱮ ᱵᱟᱹᱦᱩ ᱠᱩᱲᱤ ᱠᱤᱱ ᱢᱮᱱᱟᱜᱼᱟ᱾ ᱟᱨ ᱫᱷᱚᱨᱚᱢᱟᱜ ᱯᱟᱴᱟ ᱞᱩᱝᱛᱤᱡ ᱨᱩᱯ ᱨᱮ ᱟᱵᱚ ᱞᱩᱝᱛᱤᱡ ᱠᱤᱱ ᱢᱮᱱᱟᱜᱼᱟ᱾ ᱟᱨ ᱢᱚᱬᱮ ᱠᱚ ᱛᱩᱨᱩᱭ ᱠᱚᱣᱟᱜ ᱯᱟᱴᱟ ᱫᱚ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱫᱚ ᱢᱚᱬᱮ ᱠᱚ ᱛᱩᱨᱩᱭ ᱠᱚᱫᱚ ᱯᱤᱞᱪᱩ ᱨᱮᱱ ᱯᱳᱭᱞᱳ ᱦᱚᱯᱚᱱ ᱠᱟᱱᱟ ᱠᱚ᱾ ᱫᱮᱵᱟ ᱫᱮᱵᱤ ᱠᱚ ᱫᱩᱲᱩᱵ ᱛᱤᱸᱜᱩ ᱞᱮᱱ ᱠᱷᱟᱹᱛᱤᱨ ᱛᱮ, ᱱᱚᱣᱟ ᱠᱟᱹᱢᱤ ᱠᱚ ᱩᱫᱩᱜ ᱞᱮᱫ ᱠᱷᱟᱹᱛᱤᱨ ᱛᱮ, ᱢᱚᱬᱮ ᱠᱚ ᱛᱩᱨᱩᱭ ᱛᱮ ᱱᱚᱣᱟ ᱠᱟᱛᱷᱟ ᱞᱟᱹᱠᱛᱤ ᱞᱮᱱ ᱠᱷᱟᱹᱛᱤᱨ ᱛᱮ, ᱱᱩᱠᱩ ᱫᱚ, ᱱᱩᱠᱩ ᱵᱚᱸᱜᱟ ᱴᱷᱟᱶ ᱨᱮ ᱟᱵᱚᱣᱟᱜ ᱱᱩᱠᱩᱣᱟᱜ ᱠᱷᱚᱸᱰ ᱢᱮᱱᱟᱜ ᱛᱟᱠᱚᱣᱟ᱾ ᱛᱚ ᱥᱮᱨᱢᱟ ᱯᱩᱨᱤ ᱠᱷᱚᱱ ᱴᱷᱟᱹᱠᱩᱨ ᱚᱱᱟ ᱮᱢᱟ ᱠᱟᱛᱮ, ᱢᱮᱱᱠᱷᱟᱱ ᱫᱚ ᱥᱮᱨᱢᱟ ᱟᱲᱟᱝ ᱛᱟᱨᱠᱚᱭᱮᱱᱟ᱾ ᱥᱮᱨᱢᱟ ᱯᱩᱨᱤ ᱠᱚᱨᱮ ᱥᱟᱱᱟᱢ ᱵᱚᱸᱜᱟ ᱥᱟᱯᱟᱵ ᱢᱟᱹᱱᱢᱤ ᱴᱷᱮᱱ ᱪᱟᱞ ᱮᱱᱟ᱾ ᱟᱜᱼᱥᱟᱨ, ᱠᱟᱹᱯᱤ, ᱦᱟᱴᱟᱜ, ᱰᱟᱹᱨᱣᱟᱹ, ᱡᱚᱱᱚᱜ, ᱥᱩᱱᱩᱢ, ᱥᱤᱸᱫᱩᱨ, ᱴᱟᱢᱟᱠ, ᱛᱩᱢᱫᱟᱹᱜ, ᱛᱤᱨᱭᱳ, ᱵᱟᱱᱟᱢ, ᱥᱟᱱᱟᱢ ᱥᱟᱹᱨᱤ ᱥᱟᱨᱡᱚᱢ ᱵᱩᱴᱟᱹ ᱨᱮ ᱩᱯᱮᱞᱟᱜ ᱠᱟᱱᱟ, ᱢᱟᱹᱱᱢᱤ ᱛᱮᱭᱟᱨᱟᱜ ᱫᱚ ᱵᱟᱝ ᱠᱟᱱᱟ᱾ ᱥᱮᱨᱢᱟ ᱯᱩᱨᱤ ᱠᱷᱚᱱ ᱥᱮᱨᱢᱟ ᱟᱲᱟᱝ ᱛᱟᱨᱠᱚᱭᱮᱱᱟ, ᱞᱟᱠᱷ ᱞᱟᱠᱷ, ᱞᱟᱭ ᱞᱟᱠᱷ ᱢᱟᱹᱱᱢᱤ ᱟᱹᱲᱤ ᱦᱟᱛ ᱠᱟᱱᱟ᱾ ᱟᱵ ᱧᱟᱢ ᱵᱮᱸᱡᱟ, ᱦᱩᱛᱩᱢ ᱧᱟᱢ ᱵᱚᱰᱟ, ᱱᱟᱲᱠᱟ ᱧᱟᱢ ᱪᱮᱬᱮ, ᱡᱟᱹᱛᱤ ᱠᱤᱱ ᱪᱮᱬᱮ᱾ ᱟᱵᱚ ᱱᱚᱣᱟ ᱥᱟᱹᱨᱤ ᱫᱷᱚᱨᱚᱢ ᱨᱮᱱᱟᱜ ᱢᱩᱞ ᱢᱚᱱᱛᱨᱚ ᱠᱟᱱᱟ ᱱᱚᱣᱟ, ᱡᱮ ᱞᱟᱭ ᱞᱟᱠᱪᱟᱨ ᱞᱟᱹᱜᱤᱫ ᱢᱟᱹᱱᱢᱤ ᱫᱚ ᱢᱚᱧᱪᱚ ᱠᱚᱨᱮ ᱥᱤᱨᱡᱚᱱ ᱦᱩᱭ ᱠᱟᱱᱟ, ᱴᱷᱟᱹᱠᱩᱨᱟᱜ ᱟᱞᱚ ᱱᱮᱢᱟᱪᱟᱨ ᱫᱷᱚᱨᱚᱢ ᱯᱟᱞᱟᱣ ᱞᱟᱹᱜᱤᱫ ᱜᱮ᱾ ᱵᱚᱸᱜᱟ ᱤᱛᱟᱹ ᱡᱚᱢ ᱞᱟᱹᱜᱤᱫ ᱢᱟᱹᱱᱢᱤ ᱥᱤᱨᱡᱚᱱ ᱦᱩᱭ ᱠᱟᱱᱟ, ᱚᱱᱟᱛᱮ ᱟᱵᱚ ᱚᱛ ᱨᱮ ᱵᱚᱸᱜᱟ ᱵᱟᱝ ᱵᱚᱸᱜᱟ ᱠᱟᱛᱮ ᱵᱚᱸᱜᱟ ᱤᱛᱟᱹ ᱪᱷᱟᱲᱟ ᱵᱟᱵᱚᱱ ᱡᱚᱢᱟ᱾ ᱱᱩᱭ ᱫᱚ ᱟᱹᱲᱟᱹᱭ ᱦᱟᱛ ᱨᱮᱱ ᱠᱟᱱᱟᱭ᱾ ᱟᱹᱲᱟᱹᱭ ᱦᱟᱛ ᱢᱟᱱᱮ ᱟᱹᱲᱟᱹᱭ ᱟᱠᱷᱚᱨ ᱨᱮᱱ ᱠᱟᱱᱟᱭ᱾ ᱢᱤᱫᱴᱟᱝ ᱵᱮᱲᱟ ᱥᱚᱸᱜᱮ ᱩᱱᱤᱭᱟᱜ ᱛᱩᱞᱩᱡ ᱦᱩᱭ ᱠᱟᱱᱟ᱾ ᱢᱤᱫᱴᱟᱝ ᱵᱮᱲᱟ ᱨᱟᱠᱟᱵ ᱠᱟᱱᱟ, ᱵᱮᱲᱟ ᱠᱷᱚᱱᱟᱜ ᱵᱟᱹᱥᱭᱟᱹᱢ ᱢᱤᱫ ᱟᱨᱯᱟ, ᱢᱤᱫ ᱦᱟᱛ, ᱵᱟᱹᱥᱭᱟᱹᱢ ᱠᱷᱚᱱᱟᱜ ᱛᱟᱨᱟᱥᱤᱧ ᱵᱟᱨ ᱦᱟᱛ, ᱟᱨ ᱛᱟᱞᱟ ᱟᱨᱯᱟ ᱥᱤᱸᱜᱟᱹᱲᱚᱜ ᱠᱟᱱᱟ᱾ ᱫᱟᱸᱥᱟᱭ ᱨᱮᱠᱚ ᱥᱮᱨᱮᱧ ᱠᱟᱱᱟ, ᱟᱞᱟᱝ ᱩᱰᱩᱠ ᱵᱷᱟᱭᱨᱳ ᱵᱮᱲᱟ ᱨᱟᱠᱟᱵ ᱮᱱ, ᱟᱞᱟᱝ ᱥᱮᱴᱮᱨ ᱵᱷᱟᱭᱨᱳ ᱵᱮᱲᱟ ᱦᱟᱹᱥᱩᱨᱚᱜ᱾ ᱛᱟᱺᱜᱤᱧ ᱢᱮᱥᱮ ᱵᱷᱟᱭᱨᱳ, ᱛᱟᱺᱜᱤᱧ ᱢᱮᱥᱮ ᱨᱮ᱾ ᱵᱷᱩᱣᱟᱹᱝ ᱰᱟᱹᱱᱴᱤᱡ ᱵᱷᱟᱭᱨᱳ ᱨᱚᱪᱚᱫ ᱟᱠᱟᱱ ᱛᱤᱧ, ᱛᱚᱲᱮ ᱥᱩᱛᱟᱹᱢ ᱵᱷᱟᱭᱨᱳ ᱛᱚᱯᱟᱜ ᱟᱠᱟᱱ ᱛᱤᱧ᱾ ᱛᱚᱲᱮ ᱥᱩᱛᱟᱹᱢ ᱡᱩᱫᱤᱢ ᱠᱚᱸᱡᱟ ᱠᱟᱹᱛᱤᱧ ᱠᱷᱟᱱ, ᱵᱷᱩᱣᱟᱹᱝ ᱰᱟᱹᱱᱴᱤᱡ ᱵᱟᱲᱮᱢ ᱡᱚᱲᱚᱱ ᱠᱟᱹᱛᱤᱧ ᱠᱷᱟᱱ, ᱫᱮᱥ ᱫᱤᱥᱚᱢ ᱵᱷᱟᱭᱨᱳᱧ ᱟᱥᱮᱱ ᱟᱹᱪᱩᱨ ᱠᱮᱭᱟ᱾ ᱱᱟᱣᱟ ᱯᱤᱲᱦᱤ ᱨᱮ ᱧᱩᱨ ᱟᱠᱟᱱ ᱢᱟᱹᱱᱢᱤ ᱞᱟᱹᱭᱫᱟ ᱡᱮ ᱟᱞᱟᱝ ᱡᱚᱠᱷᱚᱱ ᱞᱟᱝ ᱩᱰᱩᱠ ᱮᱱᱟ, ᱢᱟᱱᱮ ᱴᱷᱟᱹᱠᱩᱨ ᱢᱮᱱᱟᱭᱟ ᱦᱚᱲᱢᱚ ᱨᱮ, ᱟᱨ ᱩᱰᱩᱠ ᱮᱱᱟ ᱞᱟᱝ, ᱵᱮᱲᱟᱭ ᱨᱟᱠᱟᱵ ᱮᱱᱟ, ᱟᱞᱟᱝ ᱞᱟᱝ ᱥᱮᱴᱮᱨᱚᱜᱼᱟ, ᱟᱹᱭᱩᱵᱚᱜᱼᱟ, ᱦᱟᱹᱥᱩᱨᱚᱜᱼᱟ᱾ ᱛᱚ ᱱᱚᱣᱟ ᱛᱟᱞᱟᱨᱮ ᱦᱚᱲᱢᱚ ᱨᱩᱯᱤ ᱵᱷᱩᱣᱟᱹᱝ ᱰᱟᱹᱱᱴᱤᱡ ᱨᱚᱪᱚᱫ ᱟᱠᱟᱱ ᱛᱤᱧᱟᱹ, ᱦᱚᱲᱢᱚ ᱵᱷᱩᱣᱟᱹᱝ, ᱵᱷᱩᱫᱩᱲᱮ ᱵᱷᱩᱣᱟᱹᱝ᱾ ᱱᱚᱣᱟ ᱛᱚᱲᱮ ᱥᱩᱛᱟᱹᱢ ᱛᱚᱯᱟᱜ ᱟᱠᱟᱱᱟ, ᱱᱚᱣᱟᱢ ᱡᱚᱲᱚᱱ ᱠᱟᱹᱛᱤᱧ ᱠᱷᱟᱱ, ᱛᱟᱦᱞᱮ ᱡᱤᱣᱤ ᱨᱩᱯᱤ ᱴᱷᱟᱹᱠᱩᱨ ᱟᱢ ᱫᱮᱥ ᱫᱤᱥᱚᱢ ᱨᱮᱱᱟᱜ ᱟᱥᱮᱱ ᱟᱹᱪᱩᱨ ᱠᱮᱢᱟ᱾ ᱟᱨ ᱱᱩᱭ ᱟᱹᱲᱟᱹᱭ ᱦᱟᱛ ᱠᱟᱱᱟᱭ, ᱟᱹᱲᱟᱹᱭ ᱟᱨᱯᱟ ᱠᱟᱱᱟᱭ᱾ ᱚᱱᱟᱛᱮ ᱢᱤᱫᱴᱟᱝ ᱦᱚᱲ ᱛᱟᱨᱟᱥᱤᱧ ᱨᱮᱜᱮ ᱞᱟᱹᱭᱟ, "ᱤᱧ ᱫᱚ ᱛᱟᱨᱟᱥᱤᱧ ᱟᱠᱟᱱ ᱦᱚᱲ, ᱱᱤᱛᱚᱜ ᱢᱤᱱᱟᱹᱧ ᱫᱷᱤᱱᱟᱹᱝ ᱵᱟᱹᱱᱩᱧ, ᱡᱟᱦᱟᱸ ᱠᱟᱛᱷᱟᱧ ᱞᱟᱹᱭᱫᱟ ᱵᱮᱴᱟ ᱟᱸᱡᱚᱢ ᱠᱟᱜ ᱯᱮ", ᱞᱟᱹᱭᱟ ᱠᱚ ᱦᱚᱲ᱾ ᱟᱨ ᱩᱱᱤ ᱫᱚ, ᱱᱩᱭ ᱫᱚ ᱛᱤᱠᱤᱱ ᱵᱟᱨᱟ ᱡᱷᱚᱲ ᱡᱩᱣᱟᱹᱱ, ᱢᱟᱱᱮ ᱩᱱᱤ ᱛᱤᱠᱤᱱ ᱢᱟᱱᱮ ᱤᱱᱠᱟᱹ ᱜᱮ᱾ ᱛᱚ ᱢᱤᱫᱴᱟᱝ ᱵᱮᱲᱟ ᱨᱟᱠᱟᱵ ᱞᱮᱱᱠᱷᱟᱱ ᱦᱟᱹᱥᱩᱨᱚᱜ ᱜᱮᱭᱟ, ᱟᱵᱚ ᱵᱚᱱ ᱥᱮᱱᱚᱜ ᱜᱮᱭᱟ᱾ ᱢᱚᱧᱪᱚᱯᱩᱨᱤ ᱫᱮᱵᱟᱞᱳᱠ ᱠᱚ ᱟᱬᱜᱚᱭᱮᱱᱟ, ᱨᱟᱠᱟᱵ ᱮᱱᱟ ᱠᱚ, ᱥᱮᱱᱚᱜ ᱜᱮᱭᱟ ᱠᱚ᱾ ᱱᱚᱣᱟ ᱢᱤᱫᱴᱟᱝ ᱞᱚ ᱚᱯᱷ ᱤᱭᱩᱱᱤᱵᱷᱟᱨᱥ ᱠᱟᱱᱟ, ᱦᱤᱡᱩᱜ ᱥᱮᱱᱚᱜ ᱢᱮᱱᱟᱜᱼᱟ, ᱟᱹᱪᱩᱨ ᱜᱷᱩᱨ ᱢᱮᱱᱟᱜᱼᱟ᱾ ᱛᱟᱦᱞᱮ ᱟᱹᱲᱤ ᱟᱫ ᱠᱟᱱᱟᱭ ᱱᱩᱭ᱾ ᱱᱚᱜᱼᱚ ᱱᱚᱣᱟ ᱠᱟᱛᱷᱟ ᱟᱫ ᱞᱮᱱᱠᱷᱟᱱ ᱢᱮᱫ ᱨᱮᱱᱟᱜ ᱵᱮᱸᱡᱟᱜ ᱚᱪᱚᱜᱚᱜᱼᱟ᱾ ᱢᱤᱫᱴᱟᱝ ᱜᱤᱫᱽᱨᱟᱹ ᱢᱮᱱᱟᱜ, ᱦᱚᱭᱛᱳ ᱢᱮᱱᱟᱭᱟ, ᱧᱮᱞ ᱫᱟᱭ, ᱧᱮᱞ ᱢᱮᱫ ᱛᱩᱞᱩᱡ ᱦᱚᱸ ᱯᱚᱭᱥᱟ ᱨᱟᱠᱟᱵ ᱫᱟᱭ, ᱟᱡ ᱵᱟᱵᱟ ᱫᱚ ᱵᱮᱸᱡᱟᱜ ᱢᱟᱨᱮ ᱜᱤᱫᱽᱨᱟᱹ, ᱵᱟᱢ ᱧᱩᱨᱩᱜ ᱠᱟᱱᱟ? ᱢᱟᱱᱮ ᱢᱮᱫ ᱛᱟᱦᱮᱸ ᱛᱮ ᱵᱮᱸᱡᱟᱜ ᱜᱮᱭᱟᱭ ᱱᱩᱭ ᱫᱚ᱾ ᱛᱟᱦᱞᱮ ᱚᱱᱟ ᱟᱫ, ᱱᱚᱛᱮ ᱟᱫ ᱞᱮᱱᱠᱷᱟᱱ ᱱᱚᱣᱟ ᱠᱟᱛᱷᱟ ᱛᱮ ᱢᱮᱫ ᱨᱮᱱᱟᱜ ᱵᱮᱸᱡᱟᱜ ᱚᱪᱚᱜᱚᱜᱼᱟ᱾ ᱦᱩᱛᱩᱢ ᱧᱟᱢ ᱵᱚᱲᱟ, ᱱᱚᱣᱟ ᱠᱟᱛᱷᱟ ᱛᱮ ᱦᱩᱛᱩᱢ ᱞᱮᱱᱠᱷᱟᱱ ᱢᱚᱪᱟ ᱨᱮ ᱜᱤᱥᱟᱹ ᱚᱪᱚᱜᱚᱜ ᱛᱮ ᱵᱚᱸᱜᱟ ᱟᱨ ᱠᱩᱥᱤᱜᱼᱟ᱾ ᱟᱨ ᱱᱟᱲᱠᱟ ᱧᱟᱢ ᱪᱮᱬᱮ, ᱱᱚᱣᱟ ᱠᱟᱛᱷᱟ ᱱᱟᱲᱠᱟ ᱞᱮᱱᱠᱷᱟᱱ ᱫᱚ ᱵᱚᱦᱚᱜ ᱨᱮᱱᱟᱜ ᱪᱮᱬᱮ ᱥᱮ ᱢᱟᱹᱭᱞᱟᱹ ᱚᱪᱚᱜᱚᱜᱼᱟ᱾ ᱢᱟᱹᱭᱞᱟᱹ ᱚᱪᱚᱜ ᱞᱮᱱᱠᱷᱟᱱ ᱵᱟᱲᱟᱭ ᱧᱟᱢᱚᱜᱼᱟ ᱡᱟᱹᱛᱤ ᱠᱤᱱ ᱛᱤᱨᱭᱳ᱾ ᱱᱚᱣᱟ ᱥᱤᱨᱡᱚᱱ ᱨᱮ ᱫᱚ ᱛᱤᱨᱭᱳ ᱨᱩᱯ ᱨᱮ ᱢᱮᱱᱟᱜᱼᱟ᱾ ᱪᱮᱫ ᱞᱮᱠᱟ ᱢᱮᱱᱟᱜᱼᱟ? ᱢᱤᱫᱴᱟᱝ ᱮᱸᱜᱟ ᱠᱷᱚᱱ ᱢᱤᱫᱴᱟᱝ ᱮᱸᱜᱮ᱾ ᱟᱵᱚ ᱦᱚᱲᱟᱜ ᱫᱚ ᱡᱚᱲ ᱛᱤᱨᱭᱳ ᱪᱷᱟᱲᱟ ᱛᱤᱨᱭᱳ ᱵᱟᱹᱱᱩᱜ ᱛᱟᱵᱚᱱᱟ᱾ ᱢᱤᱫᱴᱟᱝ ᱮᱸᱜᱟ ᱠᱷᱚᱱ ᱟᱹᱰᱤ ᱠᱷᱚᱱ, ᱮᱸᱜᱟ ᱠᱷᱚᱱ ᱟᱹᱰᱤ ᱠᱷᱚᱱ ᱵᱟᱝ ᱡᱚᱲ ᱞᱮᱱᱠᱷᱟᱱ ᱛᱤᱨᱭᱳ ᱵᱟᱝ ᱡᱚᱲᱚᱜᱼᱟ᱾ ᱡᱟᱦᱟᱸᱭ ᱵᱟᱰᱚᱦᱤ ᱠᱩᱸᱫᱟᱹᱣ ᱫᱚ ᱱᱩᱭ ᱵᱟᱭ ᱵᱟᱲᱟᱭᱟ ᱚᱠᱟᱴᱟᱜ ᱮᱸᱜᱟ ᱠᱟᱱᱟ, ᱚᱠᱟᱴᱟᱜ ᱟᱹᱰᱤ ᱠᱟᱱᱟ᱾ ᱛᱚᱵᱮ ᱮᱸᱜᱟ ᱟᱹᱰᱤ ᱵᱟᱝ ᱞᱮᱱᱠᱷᱟᱱ ᱯᱚᱛᱟᱢ ᱨᱮ ᱵᱟᱝ ᱡᱚᱲᱚᱜᱼᱟ᱾ ᱛᱟᱦᱞᱮ ᱚᱱᱟ ᱨᱮᱱ ᱫᱚ ᱜᱤᱱᱤ ᱦᱚᱸ ᱚᱠᱚᱭ ᱢᱮ ᱫᱚ ᱚᱨᱚᱝ ᱮ, ᱜᱤᱱᱤ ᱦᱚᱸ ᱥᱮᱞᱮ ᱥᱟᱠᱣᱟ, ᱜᱤᱱᱤ ᱦᱚᱸ ᱚᱠᱚᱭ ᱢᱮ ᱫᱚ ᱥᱟᱦᱮᱸᱫ ᱮ, ᱜᱤᱱᱤ ᱦᱚᱸ ᱚᱱᱚᱞ ᱛᱤᱨᱭᱳ᱾ ᱜᱤᱱᱤ ᱦᱚᱸ ᱢᱟᱨᱟᱝ ᱵᱩᱨᱩᱭ ᱚᱨᱚᱝ ᱮ, ᱜᱤᱱᱤ ᱦᱚᱸ ᱥᱮᱞᱮ ᱥᱟᱠᱣᱟ, ᱜᱤᱱᱤ ᱦᱚᱸ ᱢᱟᱨᱟᱝ ᱫᱮᱣᱟᱭ ᱥᱟᱦᱮᱸᱫ ᱮ, ᱜᱤᱱᱤ ᱦᱚᱸ ᱚᱱᱚᱞ ᱛᱤᱨᱭᱳ᱾ ᱜᱤᱱᱤ ᱦᱚᱸ ᱟᱸᱡᱚᱢ ᱡᱚᱝ ᱜᱮ ᱥᱟᱱᱟᱧᱟ, ᱜᱤᱱᱤ ᱦᱚᱸ ᱥᱮᱞᱮ ᱥᱟᱠᱣᱟ, ᱜᱤᱱᱤ ᱦᱚᱸ ᱟᱛᱮᱱ ᱡᱚᱝ ᱜᱮ ᱡᱤᱣᱤᱭᱟ, ᱜᱤᱱᱤ ᱦᱚᱸ ᱚᱱᱚᱞ ᱛᱤᱨᱭᱳ᱾ ᱛᱤᱨᱭᱳ ᱨᱮᱱᱟᱜ ᱩᱱ ᱫᱚᱢᱮ ᱢᱟᱴᱮ ᱢᱮᱱᱟᱜ ᱛᱟᱵᱚᱱᱟ᱾ ᱜᱤᱱᱤ ᱦᱚᱸ ᱚᱠᱟ ᱵᱤᱨ ᱨᱮ ᱥᱟᱰᱮ ᱠᱟᱱ ᱥᱤᱸᱜᱟᱹᱲ ᱥᱟᱠᱣᱟ, ᱜᱤᱱᱤ ᱦᱚᱸ ᱚᱠᱟ ᱵᱤᱨ ᱨᱮ ᱨᱟᱣᱟᱜ ᱠᱟᱱ ᱚᱱᱚᱞ ᱛᱤᱨᱭᱳ, ᱥᱤᱧ ᱵᱤᱨ ᱨᱮ ᱥᱟᱰᱮ ᱠᱟᱱ ᱢᱟᱞᱦᱮ, ᱫᱚᱢᱮ ᱥᱮᱨᱮᱧ ᱢᱮᱱᱟᱜ ᱛᱟᱵᱚᱱᱟ᱾ ᱰᱤᱡᱮ ᱱᱚᱱᱚᱞ ᱛᱤᱨᱭᱳ ᱦᱟᱞᱮ ᱡᱟᱰᱟ ᱱᱚᱱᱚᱞ ᱥᱟᱠᱣᱟ, ᱦᱳ ᱚᱠᱚᱭ ᱢᱮ ᱫᱚ ᱚᱨᱚᱝ ᱮ, ᱦᱳ ᱚᱠᱚᱭ ᱢᱮ ᱫᱚ ᱥᱟᱦᱮᱸᱫ ᱮ, ᱫᱚᱢᱮ ᱥᱮᱨᱮᱧ ᱢᱮᱱᱟᱜᱼᱟ᱾ ᱮᱠᱮᱱ ᱚᱱᱟ ᱨᱮᱱᱟᱜ ᱠᱟᱨᱚᱱ ᱢᱮᱱᱟᱜᱼᱟ᱾ ᱛᱤᱨᱭᱳ ᱨᱩᱯ ᱨᱮ ᱱᱩᱠᱤᱱ ᱴᱷᱟᱹᱠᱩᱨ ᱟᱨ ᱴᱷᱟᱹᱠᱨᱟᱹᱱ ᱢᱮᱱᱟᱜ ᱠᱤᱱᱟ᱾ ᱛᱤᱨᱭᱳ ᱨᱩᱯ ᱨᱮ ᱚᱱᱟ ᱨᱟᱦᱟ ᱡᱚᱲ ᱠᱟᱛᱮ ᱨᱟᱦᱟ ᱟᱹᱪᱩᱨ ᱠᱟᱱᱟ᱾ ᱢᱟᱹᱱᱢᱤ ᱨᱮᱦᱚᱸ ᱮᱸᱜᱟ ᱠᱷᱚᱱ ᱟᱹᱰᱤ ᱠᱷᱚᱱ ᱛᱮ ᱴᱷᱟᱹᱠᱩᱨ ᱛᱤᱨᱭᱳᱭ ᱥᱤᱨᱡᱚᱱ ᱟᱠᱟᱫᱟ᱾ ᱢᱤᱫᱴᱟᱝ ᱛᱤᱨᱭᱳ ᱨᱮᱱᱟᱜ ᱛᱤᱱᱟᱹᱜ ᱵᱷᱩᱜᱟᱹᱜ ᱢᱮᱱᱟᱜᱼᱟ? ᱮᱭᱟᱭ ᱜᱚᱴᱟᱝ ᱵᱷᱩᱜᱟᱹᱜ ᱢᱮᱱᱟᱜᱼᱟ᱾ ᱢᱤᱫᱴᱟᱝ ᱛᱮ ᱚᱞᱚᱜ ᱠᱟᱱᱟ, ᱛᱩᱨᱩᱭ ᱜᱚᱴᱟᱝ ᱛᱮ ᱯᱚᱴᱟᱣᱚᱜ᱾ ᱵᱟᱝ, ᱠᱟᱛᱷᱟ ᱦᱩᱭᱩᱜ ᱠᱟᱱᱟ, ᱢᱤᱫᱴᱟᱝ ᱢᱩᱪᱟᱹᱫ ᱠᱚᱨᱟ ᱦᱩᱭᱩᱜᱼᱟ ᱛᱚ᱾ ᱱᱚᱣᱟ ᱫᱚ ᱱᱩᱠᱩ ᱠᱚ ᱞᱟᱹᱭᱫᱟ, ᱡᱩᱫᱤ ᱵᱷᱟᱹᱜᱤ ᱵᱟᱯᱮ ᱵᱩᱡᱮᱫ ᱠᱷᱟᱱ ᱫᱚ ᱵᱟᱹᱧ ᱞᱟᱹᱭᱟ᱾ ᱟᱹᱞᱤᱧ ᱢᱩᱪᱟᱹᱫ ᱞᱮᱫᱟ ᱦᱟᱸᱜ᱾